ᱫᱩᱣᱟᱹᱨ ᱱᱟᱣᱟ ᱯᱮᱲᱟ ᱪᱟᱪᱚ ᱢᱚᱱᱮ ᱟᱢ ᱨᱮ᱾ ᱛᱟᱨᱟᱞ ᱵᱟᱥᱟᱞ ᱢᱚᱱᱮᱢ ᱦᱟᱹᱨ ᱥᱟᱢᱴᱟᱣ, ᱟᱸᱡᱽᱞᱤ ᱟᱛᱟᱝ ᱛᱤᱧ ᱢᱮ ᱜᱟᱛᱮ ᱜᱩᱞᱟᱹᱵ ᱵᱟᱦᱟ᱾ ᱰᱟᱺᱜᱩᱣᱟᱹ ᱢᱚᱱᱮ ᱛᱟᱨᱟᱞ ᱵᱟᱥᱟᱞ ᱦᱟᱹᱨ ᱥᱟᱢᱴᱟᱣ ᱥᱚᱸᱜᱮ ᱢᱮ, ᱟᱸᱡᱽᱞᱤ ᱟᱛᱟᱝ ᱛᱟᱢ ᱜᱮᱭᱟᱹᱧ ᱜᱩᱞᱟᱹᱵ ᱵᱟᱦᱟ᱾ ᱟᱫᱷᱟ ᱫᱤᱱ ᱫᱚ ᱵᱟᱝ ᱛᱤᱨᱮ ᱡᱩᱜᱮ, ᱛᱤᱨᱮ ᱡᱩᱜᱮ ᱥᱟᱹᱨᱤ ᱡᱩᱨᱤ ᱢᱮ᱾ ᱦᱮᱞᱳ ᱜᱟᱛᱮ ᱠᱚ, ᱛᱚᱵᱮ ᱟᱯᱮ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱢᱩᱱᱱᱟ ᱦᱮᱢᱵᱨᱚᱢ ᱟᱨ ᱡᱚᱦᱤ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱟᱜᱮᱥᱴᱮᱱ ᱦᱟᱸᱥᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟᱣ ᱟᱠᱟᱫ ᱛᱟᱵᱚᱱ ᱥᱚᱧᱡᱚᱭ ᱵᱟᱥᱠᱮ, ᱡᱟᱦᱟᱸᱭ ᱫᱚ ᱥᱮᱨᱮᱧ ᱟᱠᱟᱫ ᱛᱟᱵᱚᱱ ᱥᱴᱤᱯᱷᱟᱱ ᱴᱩᱰᱩ ᱟᱨ ᱴᱤᱱᱟ ᱦᱮᱢᱵᱨᱚᱢ, ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱜᱟᱝᱫᱮᱵ ᱦᱮᱢᱵᱨᱚᱢ᱾ ᱟᱨ ᱢᱤᱭᱩᱡᱤᱠ ᱫᱚ ᱡᱟᱦᱟᱸᱭ ᱨᱮᱠᱚᱨᱰᱤᱝ ᱟᱠᱟᱫ ᱛᱟᱵᱚᱱ ᱥᱴᱤᱯᱷᱟᱱ ᱴᱩᱰᱩ ᱯᱟᱨᱛᱳᱥ ᱢᱩᱨᱢᱩ ᱥᱴᱩᱰᱤᱭᱳ᱾ ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱠᱮᱢᱮᱨᱟᱢᱮᱱ ᱥᱮ ᱡᱟᱦᱟᱸᱭ ᱮᱰᱤᱴ ᱟᱠᱟᱫ ᱛᱟᱵᱚᱱ ᱠᱨᱤᱥᱱᱟ ᱦᱮᱢᱵᱨᱚᱢ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱥᱟᱭᱤᱰ ᱰᱟᱱᱥᱟᱨ ᱞᱮᱠᱟ ᱯᱮ ᱧᱮᱞᱮᱫ ᱠᱤᱱ ᱠᱮ ᱡᱷᱟᱨᱱᱟ ᱰᱟᱱᱥ ᱜᱩᱨᱩ᱾ ᱜᱟᱛᱮ ᱠᱚ, ᱱᱚᱣᱟ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱦᱮᱱᱟ ᱯᱮᱦᱞᱤ ᱢᱩᱞᱟᱠᱟᱛ᱾ ᱜᱟᱛᱮ ᱠᱚ, ᱟᱯᱮ ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱥᱚᱧᱡᱚᱭ ᱵᱟᱥᱠᱮ ᱯᱨᱚᱰᱟᱠᱥᱚᱱ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱡᱟᱹᱨᱩᱲ ᱥᱮ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱵᱟᱹᱭ ᱞᱚᱵᱚᱭ ᱯᱟᱹᱧᱪᱤ ᱵᱟᱸᱫᱮ ᱠᱷᱩᱵ ᱥᱩᱰᱨᱮ ᱵᱟᱦᱟ ᱨᱮ ᱵᱮ ᱢᱚᱡᱮᱢ ᱧᱮᱞᱚᱜ ᱠᱟᱱ ᱜᱮᱫᱚ, ᱢᱚᱡᱮᱢ ᱧᱮᱞᱚᱜ ᱠᱟᱱ ᱜᱮᱫᱚ ᱚᱠᱟᱨᱮᱱ ᱠᱟᱱ᱾ ᱛᱚᱵᱮ ᱜᱟᱛᱮ ᱠᱚ, ᱱᱚᱣᱟ ᱥᱮᱨᱮᱧ ᱟᱸᱡᱚᱢ ᱠᱟᱛᱮ ᱪᱮᱫ ᱞᱮᱠᱟ ᱵᱩᱡᱷᱟᱹᱣ ᱠᱮᱫ ᱛᱟᱵᱚᱱᱟ? ᱢᱚᱡᱽ ᱯᱮ ᱵᱩᱡᱷᱟᱹᱣ ᱠᱮᱫ ᱠᱷᱟᱡ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱡᱟᱦᱟᱸᱭ ᱫᱚ ᱱᱚᱣᱟ ᱵᱷᱤᱰᱤᱭᱳ ᱨᱮᱠᱤᱱ ᱠᱟᱹᱢᱤ ᱟᱠᱟᱫ ᱛᱟᱵᱚᱱ ᱢᱟᱨᱤᱭᱟᱢ ᱦᱮᱢᱵᱨᱚᱢ ᱟᱨ ᱨᱟᱡᱽᱢᱚ, ᱟᱨ ᱡᱟᱦᱟᱸᱭ ᱫᱚ ᱚᱞ ᱟᱠᱟᱫ ᱛᱟᱵᱚᱱ ᱥᱮ ᱡᱟᱦᱟᱸᱭ ᱥᱮᱨᱮᱧ ᱟᱠᱟᱫ ᱛᱟᱵᱚᱱ ᱨᱟᱡᱽ ᱵᱤᱱᱩᱥ ᱢᱩᱨᱢᱩ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱟᱠᱟᱫ ᱛᱟᱵᱚᱱ ᱥᱩᱱᱤᱞ ᱢᱩᱨᱢᱩ᱾ ᱛᱚᱵᱮ ᱜᱟᱛᱮ ᱠᱚ, ᱱᱚᱣᱟ ᱥᱮᱨᱮᱧ ᱨᱮᱱᱟᱜ ᱧᱩᱛᱩᱢ ᱫᱚ ᱠᱟᱱ ᱛᱟᱵᱚᱱᱟ ᱞᱤᱵᱟᱹᱭ ᱞᱚᱵᱚᱭ ᱯᱟᱹᱧᱪᱤ ᱵᱟᱸᱫᱤ᱾ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱫᱟ ᱨᱤᱭᱮᱞ ᱥᱟᱱᱛᱟᱞ᱾ ᱛᱚᱵᱮ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱞᱟᱭᱤᱠ, ᱥᱟᱵᱥᱠᱨᱟᱭᱤᱵ᱾ ᱛᱚᱵᱮ ᱜᱟᱛᱮ ᱠᱚ, ᱱᱤᱛ ᱦᱟᱹᱵᱤᱡ ᱵᱟᱯᱮ ᱧᱮᱞ ᱠᱟᱜ, ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱣ ᱠᱟᱛᱮ ᱧᱮᱞ ᱫᱟᱲᱮᱭᱟᱜ ᱛᱟᱵᱚᱱ ᱯᱮ᱾ ᱢᱟ ᱛᱚᱵᱮ ᱚᱱᱠᱟ ᱜᱮ ᱞᱟᱦᱟ ᱥᱮᱱᱟᱜ ᱵᱷᱤᱰᱤᱭᱳ ᱵᱚᱱ ᱧᱮᱞ ᱠᱟᱜ ᱞᱮᱜᱮ᱾ ᱟᱢ ᱢᱟ ᱚᱞᱚᱜ ᱠᱩᱲᱤ ᱪᱟᱸᱫᱽᱱᱤ ᱪᱚᱠ ᱢᱳᱲ ᱨᱮ, ᱯᱟᱹᱧᱪᱤ ᱵᱟᱸᱫᱤ ᱠᱩᱲᱤ ᱦᱟᱺᱰᱤᱢ ᱟᱹᱠᱷᱨᱤᱧ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱠᱟᱨᱟᱱ ST ᱥᱤᱨᱯᱷᱩᱞ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱥᱟᱭᱤᱰ ᱰᱟᱱᱥ ᱞᱮᱠᱟ ᱯᱮ ᱧᱮᱞᱮᱫ ᱠᱤᱱ ᱫᱮᱵᱞᱟᱞ ᱥᱩᱨᱚᱡᱽ ᱡᱚᱦᱚᱱ ᱫᱤᱱᱮᱥ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱥᱮᱨᱮᱧ ᱟᱠᱟᱫ ᱥᱮ ᱡᱟᱦᱟᱸᱭ ᱚᱞ ᱟᱠᱟᱫ ᱛᱟᱵᱚᱱ ᱪᱷᱳᱴᱩ ᱢᱤᱨᱪᱤᱞᱟ ᱢᱮᱨᱤ ᱢᱩᱨᱢᱩ᱾ ᱟᱨ ᱢᱤᱭᱩᱡᱤᱠ ᱫᱚ ᱮᱢ ᱟᱠᱟᱫ ᱛᱟᱵᱚᱱᱟ ᱦᱮᱢᱵᱨᱚᱢ ᱥᱴᱩᱰᱤᱭᱳ ᱠᱟᱨᱢᱟᱴᱟᱨ ᱜᱳᱰᱰᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟᱢᱮᱱ ᱞᱮᱠᱟ ᱯᱮ ᱧᱮᱞᱮ ᱠᱟᱱ ᱛᱟᱵᱚᱱ ᱯᱨᱮᱢᱪᱟᱸᱫᱽ ᱢᱟᱦᱟᱛᱚ᱾ ᱟᱨ ᱡᱟᱦᱟᱸᱭ ᱫᱚ ᱱᱚᱣᱟ ᱵᱷᱤᱰᱤᱭᱳ ᱮᱰᱤᱴ ᱟᱠᱟᱫ ᱛᱟᱵᱚᱱ ᱯᱨᱮᱢᱪᱟᱸᱫᱽ ᱢᱟ ᱴᱷᱚ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱮᱰᱤᱴ ᱠᱟᱜ ᱛᱟᱵᱚᱱ ᱨᱮᱢᱵᱳ STCS Ajit ST᱾ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱳᱨᱤᱭᱳᱜᱨᱟᱯᱷᱟᱨ ᱞᱮᱠᱟᱭ ᱠᱟᱹᱢᱤ ᱟᱠᱟᱫ ᱛᱟᱵᱚᱱ ᱨᱮᱢᱵᱳ ST᱾ ᱛᱚᱵᱮ ᱜᱟᱛᱮ ᱠᱚ, ᱱᱚᱣᱟ ᱥᱮᱨᱮᱧ ᱨᱮᱱᱟᱜ ᱧᱩᱛᱩᱢ ᱫᱚ ᱠᱟᱱ ᱛᱟᱵᱚᱱᱟ ᱟᱢ ᱢᱟ ᱚᱞᱚᱜ ᱠᱩᱲᱤ ᱪᱟᱸᱫᱽᱱᱤ ᱪᱚᱠ ᱢᱳᱲ ᱨᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱫᱷᱟᱢᱟᱠᱟ ᱞᱳᱦᱟᱨ ᱥᱴᱟᱨ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱞᱟᱭᱤᱠ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱞᱟᱦᱟ ᱥᱮᱱᱟᱜ ᱠᱞᱤᱯ ᱵᱚᱱ ᱧᱮᱞ ᱠᱟᱜ ᱞᱮᱜᱮ᱾ ᱞᱟᱭᱤᱱ ᱞᱟᱵᱷ ᱞᱟᱹᱜᱤᱫ ᱪᱟᱨ ᱞᱟᱭᱤᱱ ᱧᱟᱯᱟᱢ ᱞᱟᱹᱜᱤᱫ ᱢᱟᱞᱮ ᱢᱮᱨᱮ ᱢᱤᱨᱩ, ᱢᱟᱞᱮ ᱢᱮᱨᱮ ᱢᱤᱨᱩᱢ ᱦᱮᱭᱟ ᱥᱮ ᱵᱟᱝ? ᱪᱟᱨ ᱞᱟᱭᱤᱱ ᱞᱟᱵᱷ ᱞᱟᱹᱜᱤᱫ ᱪᱟᱨ ᱞᱟᱭᱤᱱ ᱧᱟᱯᱟᱢ ᱞᱟᱹᱜᱤᱫ ᱢᱟᱞᱮ ᱢᱮᱨᱮ ᱠᱚᱲᱟ, ᱢᱟᱞᱮ ᱢᱮᱨᱮ ᱠᱚᱲᱟ ᱪᱮᱫ ᱠᱟᱛᱷᱟ? ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱥᱤᱵ ᱪᱚᱨᱚᱱ ᱟᱨ ᱥᱟᱞᱳᱱᱤ ᱦᱟᱸᱥᱫᱟ᱾ ᱟᱨ ᱡᱟᱦᱟᱸᱭ ᱫᱚ ᱥᱮᱨᱮᱧ ᱠᱟᱫ ᱛᱟᱵᱚᱱ ᱥᱮ ᱡᱟᱦᱟᱸᱭ ᱚᱞ ᱠᱟᱫ ᱛᱟᱵᱚᱱ ᱱᱩᱭ ᱥᱮᱨᱮᱧ ᱨᱟᱦᱩᱞ ᱢᱟᱨᱟᱱᱰᱤ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱ ᱛᱟᱵᱚᱱᱟ ᱪᱟᱨ ᱞᱟᱭᱤᱱ ᱞᱟᱵᱷ᱾ ᱛᱚᱵᱮ ᱜᱟᱛᱮ ᱠᱚ, ᱱᱚᱣᱟ ᱪᱷᱳᱴᱟ ᱥᱟ ᱟᱯᱰᱮᱴ ᱞᱟᱹᱜᱤᱫ ᱟᱯᱮ ᱠᱩᱥᱤ ᱯᱮ ᱵᱩᱡᱷᱟᱹᱣ ᱠᱮᱫ ᱠᱷᱟᱡ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱵᱟᱲᱤ ᱵᱩᱴᱟᱹ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱛᱚᱵᱮ ᱜᱟᱛᱮ ᱠᱚ, ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱱᱤᱭᱟᱹ ᱵᱷᱤᱰᱤᱭᱳ ᱛᱤᱱᱟᱹᱜ ᱵᱷᱤᱰᱤᱭᱳ ᱨᱮᱱᱟᱜ ᱟᱯᱰᱮᱴ ᱵᱷᱤᱰᱤᱭᱳᱧ ᱞᱟᱹᱭ ᱠᱟᱜ ᱵᱚᱱᱟ, ᱡᱚᱛᱚ ᱵᱷᱤᱰᱤᱭᱳ ᱨᱮᱱᱟᱜ ᱞᱤᱝᱠ ᱤᱧ ᱮᱢᱟ ᱟᱠᱟᱫ ᱛᱟᱵᱚᱱᱟ᱾ ᱟᱯᱮ ᱪᱟᱞᱟᱣ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱢᱩᱪᱟᱹᱫ ᱨᱮ ᱡᱚᱦᱟᱨ᱾